ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱥᱟᱨᱟᱠᱟᱯᱩᱨᱤ ᱨᱮ ᱫᱟᱫᱟ ᱫᱚ ᱪᱟᱸᱫᱟ ᱤᱯᱤᱞ ᱠᱚᱱ ᱟᱹᱪᱩᱨᱟ, ᱪᱟᱸᱫᱟ ᱤᱯᱤᱞ ᱠᱚᱱ ᱟᱹᱪᱩᱨᱟ᱾ ᱫᱷᱟᱹᱨᱛᱤᱯᱩᱨᱤ ᱨᱮ ᱫᱟᱫᱟ ᱫᱚ ᱢᱟᱹᱱᱢᱤ ᱠᱚ ᱟᱹᱪᱩᱨᱟ᱾ ᱫᱷᱟᱹᱨᱛᱤᱯᱩᱨᱤ ᱨᱮ ᱫᱟᱫᱟ ᱫᱚ ᱢᱟᱹᱱᱢᱤ ᱠᱚ ᱟᱹᱪᱩᱨᱟ᱾ ᱠᱟᱹᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱠᱟᱹᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱠᱟᱹᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱠᱟᱱᱛᱚ ᱢᱩᱨᱢᱩ᱾ ᱫᱤᱥᱚᱢ ᱡᱟᱠᱟᱛ ᱜᱮ ᱛᱮᱦᱮᱧ ᱢᱟᱱᱟᱣ ᱯᱟᱞᱟᱣᱚᱜ ᱠᱟᱱᱟ ᱥᱚᱝᱵᱤᱫᱷᱟᱱ ᱦᱚᱛᱛᱟ ᱫᱤᱵᱚᱥ, ᱢᱮᱱᱫᱚ ᱦᱚᱠ ᱦᱤᱛ ᱱᱟᱥᱟᱣ ᱢᱟᱦᱟ᱾ ᱵᱷᱟᱨᱚᱛ ᱫᱤᱥᱚᱢ ᱨᱮ ᱢᱩᱪᱟᱹᱫ ᱡᱚᱨᱩᱨᱤ ᱚᱵᱚᱥᱛᱷᱟ ᱡᱟᱹᱨᱤ ᱞᱮᱱ 1975 ᱥᱟᱞᱮ ᱨᱮᱭᱟᱜ 25 ᱡᱩᱱ ᱠᱷᱚᱱᱟᱜ 1977 ᱥᱟᱞᱮ ᱨᱮᱭᱟᱜ 21 ᱢᱟᱨᱪ ᱦᱟᱹᱵᱤᱡ᱾ ᱠᱮᱱᱫᱨᱚ ᱥᱚᱨᱠᱟᱨ 25 ᱡᱩᱱ ᱢᱟᱦᱟ ᱫᱚ ᱦᱚᱠ ᱦᱤᱛ ᱱᱟᱥᱟᱣ ᱢᱟᱦᱟ ᱞᱮᱠᱟᱛᱮ ᱱᱟᱥᱟᱣ ᱢᱟᱱᱟᱣ ᱯᱟᱞᱟᱣ ᱨᱮᱭᱟᱜ ᱮ ᱜᱚᱴᱟᱣ ᱠᱟᱫᱟ᱾ ᱚᱱᱟ ᱞᱟᱥᱟᱲᱦᱮᱫ ᱛᱮ ᱢᱤᱫ ᱥᱳᱥᱟᱞ ᱢᱤᱰᱤᱭᱟ ᱯᱳᱥᱴ ᱨᱮ ᱢᱟᱨᱟᱝ ᱢᱚᱱᱛᱨᱤ ᱞᱟᱹᱭ ᱠᱟᱫᱟ, ᱛᱮᱦᱮᱧ ᱫᱤᱥᱚᱢ ᱫᱚ ᱵᱷᱟᱨᱚᱛ ᱨᱮᱭᱟᱜ ᱫᱤᱥᱩᱣᱟᱹᱨᱤ ᱱᱟᱜᱟᱢ ᱨᱮᱭᱟᱜ ᱢᱤᱫ ᱧᱩᱛᱟᱹᱛ ᱡᱚᱠᱷᱮᱡ ᱨᱮᱭᱟᱜ 50 ᱥᱮᱨᱢᱟᱭ ᱯᱩᱨᱟᱹᱣ ᱠᱟᱫᱟ᱾ ᱩᱱᱤ ᱫᱚᱭ ᱢᱮᱱ ᱠᱟᱫᱟ, ᱮᱱᱦᱤᱞᱳᱜ ᱵᱷᱟᱨᱚᱛᱤᱭᱚ ᱦᱚᱠ ᱦᱤᱛ ᱨᱮ ᱥᱮᱞᱮᱫ ᱛᱟᱦᱮᱸ ᱠᱟᱱ ᱢᱩᱞᱞᱚᱵᱳᱫᱷ ᱠᱚ ᱫᱟᱱᱟᱝ ᱞᱮᱫ ᱛᱟᱦᱮᱸ ᱠᱟᱱᱟ, ᱢᱳᱣᱞᱤᱠ ᱟᱹᱭᱫᱟᱹᱨ ᱠᱚ ᱫᱚᱢᱟᱣ ᱞᱮᱫ ᱛᱟᱦᱮᱸ ᱠᱟᱱᱟ, ᱠᱷᱚᱵᱚᱨᱤᱭᱟᱹ ᱛᱟᱞᱢᱟ ᱨᱮᱭᱟᱜ ᱯᱷᱩᱨᱜᱟᱹᱞᱤ ᱠᱚ ᱪᱟᱵᱟ ᱞᱮᱫᱟ, ᱢᱤᱫ ᱵᱟᱨ ᱨᱟᱡᱽᱟᱹᱨᱤ ᱞᱤᱰᱟᱨ, ᱥᱚᱢᱟᱡᱽ ᱠᱟᱹᱢᱤᱭᱟᱹ, ᱯᱟᱹᱴᱷᱩᱣᱟᱹ ᱠᱚᱦᱚᱸ ᱡᱮᱦᱮᱞ ᱨᱮᱠᱚ ᱵᱷᱮᱡᱟ ᱞᱮᱫ ᱠᱚᱣᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱞᱟᱹᱭ ᱠᱟᱫᱟ, ᱡᱚᱨᱩᱨᱤ ᱚᱵᱚᱥᱛᱷᱟ ᱫᱚ ᱛᱟᱦᱮᱸ ᱠᱟᱱᱟ ᱠᱚᱝᱜᱨᱮᱥᱟᱜ ᱠᱷᱮᱢᱚᱛᱟ ᱞᱚᱵᱽ ᱨᱮᱭᱟᱜ ᱚᱡᱮᱛᱮ ᱥᱤᱨᱡᱟᱹᱣ ᱢᱤᱫᱴᱟᱝ ᱧᱩᱛᱟᱹᱛ ᱡᱩᱜᱽ᱾ ᱛᱮᱦᱮᱧ ᱦᱚᱠ ᱦᱤᱛ ᱱᱟᱥᱟᱣ ᱢᱟᱦᱟ ᱞᱟᱥᱟᱲᱦᱮᱫ ᱛᱮ ᱢᱟᱱᱚᱛᱟᱱ ᱥᱟᱦ ᱫᱚ ᱥᱳᱥᱟᱞ ᱢᱤᱰᱤᱭᱟ ᱛᱟᱞᱟᱛᱮ ᱢᱤᱫ ᱰᱚᱜᱚᱨ ᱮ ᱩᱪᱷᱟᱹᱱ ᱟᱠᱟᱫᱟ, ᱡᱚᱨᱩᱨᱤ ᱚᱵᱚᱥᱛᱷᱟ ᱡᱟᱹᱛᱤᱭᱟᱹᱨᱤ ᱥᱟᱨᱛᱷᱚ ᱠᱷᱟᱹᱛᱤᱨᱟᱜ ᱫᱚ ᱵᱟᱝ ᱡᱟᱹᱨᱤ ᱟᱠᱟᱱᱟ, ᱵᱚᱨᱚᱝ ᱠᱚᱝᱜᱨᱮᱥᱟᱜ ᱫᱤᱥᱩᱣᱟᱹ ᱵᱤᱨᱳᱫᱷ ᱢᱟᱱᱚᱥᱤᱠᱚᱛᱟ ᱨᱮᱭᱟᱜ ᱪᱷᱟᱯ ᱜᱮ ᱛᱟᱦᱮᱸ ᱠᱟᱱᱟ᱾ ᱩᱱᱤ ᱫᱚᱭ ᱢᱮᱱ ᱟᱠᱟᱫᱟ, ᱡᱚᱨᱩᱨᱤ ᱚᱵᱚᱥᱛᱷᱟ ᱚᱠᱛᱮ ᱠᱷᱚᱵᱚᱨ ᱛᱟᱞᱢᱟ ᱨᱮᱭᱟᱜ ᱯᱷᱩᱨᱜᱟᱹᱞᱤ ᱡᱮᱞᱮᱠᱟ ᱪᱟᱵᱟ ᱩᱛᱟᱹᱨ ᱞᱮᱱᱟ, ᱵᱤᱪᱟᱹᱨ ᱵᱤᱵᱷᱟᱜᱽ ᱦᱚᱸ ᱛᱤ ᱦᱚᱸ ᱚᱱᱠᱟ ᱜᱮ ᱛᱚᱞ ᱜᱮ ᱛᱟᱦᱮᱸ ᱠᱟᱱᱟ᱾ ᱥᱟᱶ ᱥᱟᱶᱛᱮ ᱥᱟᱶᱛᱟ ᱠᱟᱹᱢᱤᱭᱟᱹ ᱠᱚ ᱡᱮᱦᱮᱞ ᱵᱷᱤᱛᱨᱤ ᱨᱮᱠᱚ ᱫᱚᱦᱚ ᱵᱟᱭ ᱞᱮᱫ ᱠᱚᱣᱟ᱾ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ ᱞᱟᱹᱭ ᱠᱟᱫᱟᱭ, ᱡᱟᱦᱟᱸ 50 ᱥᱮᱨᱢᱟ ᱢᱟᱲᱟᱝ ᱡᱚᱨᱩᱨᱤ ᱚᱵᱚᱥᱛᱷᱟ ᱡᱟᱹᱨᱤ ᱠᱟᱛᱮᱫ ᱵᱷᱟᱨᱚᱛᱤᱭᱚ ᱜᱚᱱᱚᱛᱚᱱᱛᱨᱚ ᱨᱮᱭᱟᱜ ᱦᱚᱴᱚᱜ ᱞᱤᱸᱵᱚᱫ ᱠᱟᱛᱮᱫ ᱠᱷᱚᱛᱚᱢ ᱨᱮᱭᱟᱜ ᱠᱩᱨᱩᱢᱩᱴᱩ ᱪᱟᱞᱟᱣ ᱠᱟᱱ ᱛᱟᱦᱮᱸ ᱠᱟᱱᱟ᱾ ᱪᱤᱱ ᱨᱮᱭᱟᱜ ᱠᱤᱝᱫᱟᱣ ᱨᱮ ᱛᱮᱦᱮᱧ ᱠᱷᱚᱱᱟᱜ ᱮᱦᱚᱵᱚᱜ ᱠᱟᱱᱟ ᱥᱟᱝᱦᱟᱭ ᱜᱚᱲᱚ ᱥᱚᱯᱚᱦᱚᱫ ᱜᱟᱶᱛᱟ ᱢᱮᱱᱫᱚ SCO ᱨᱮᱭᱟᱜ ᱫᱩᱜ ᱫᱟᱨᱟᱢ ᱢᱚᱱᱛᱨᱤ ᱠᱚᱣᱟᱜ ᱪᱮᱛᱟᱱ ᱛᱷᱚᱠ ᱨᱮᱭᱟᱜ ᱫᱩᱯᱲᱩᱵ ᱨᱮ ᱵᱷᱟᱨᱚᱛᱤᱭᱚ ᱢᱟᱲᱛᱮ ᱫᱚᱞ ᱨᱮᱱ ᱟᱹᱭᱩᱨᱤᱭᱟᱹ ᱞᱮᱠᱟᱛᱮ ᱛᱟᱦᱮᱱᱟ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ᱾ ᱵᱟᱨ ᱢᱟᱦᱟ ᱨᱮ ᱚᱱᱟ ᱡᱚᱢᱮᱞᱟᱭ ᱨᱮ SCO ᱜᱳᱥᱴᱤ ᱟᱣᱛᱟ ᱨᱮ ᱢᱮᱱᱟᱜ ᱠᱚ ᱫᱤᱥᱚᱢ ᱠᱚᱨᱮᱱ ᱫᱩᱜ ᱫᱟᱨᱟᱢ ᱢᱚᱱᱛᱨᱤ ᱠᱚ ᱮᱞᱟᱠᱟ ᱨᱮ ᱟᱨ ᱡᱮ ᱡᱮᱜᱮᱛ ᱫᱩᱜ ᱫᱟᱨᱟᱢ ᱦᱩᱞᱟᱹ ᱪᱟᱢᱠᱮ ᱵᱤᱨᱳᱫᱷᱤ ᱠᱟᱹᱢᱤ ᱥᱟᱶᱛᱮ ᱫᱩᱜ ᱫᱟᱨᱟᱢ ᱢᱚᱱᱛᱨᱤ ᱠᱚ ᱟᱯᱱᱟᱨ ᱢᱩᱫᱽᱨᱮ ᱜᱚᱲᱚ ᱥᱚᱯᱚᱦᱚᱫ ᱵᱟᱲᱦᱟᱣ ᱦᱟᱞᱚᱜ ᱡᱩᱫᱟᱹ ᱡᱩᱫᱟᱹ ᱞᱟᱹᱜᱤᱢᱟᱱᱟᱜ ᱵᱤᱥᱚᱭ ᱞᱟᱹᱭ ᱛᱮᱠᱚ ᱜᱟᱞᱢᱟᱨᱟᱣ ᱦᱩᱭᱩᱜᱼᱟ ᱢᱮᱱᱛᱮ ᱢᱚᱱᱮ ᱦᱩᱭᱩᱜ ᱠᱟᱱᱟ᱾ ᱟᱱᱛᱚᱨᱡᱟᱛᱤᱠ ᱥᱟᱱᱛᱤ ᱟᱨ ᱫᱩᱜ ᱫᱟᱨᱟᱢ ᱵᱮᱵᱚᱥᱛᱷᱟ ᱡᱳᱨᱫᱟᱨ ᱞᱟᱹᱭᱛᱮ ᱵᱷᱟᱨᱚᱛᱟᱜ ᱠᱩᱨᱩᱢᱩᱴᱩ ᱥᱟᱶᱛᱮ ᱦᱩᱞᱟᱹ ᱪᱟᱢᱠᱟ ᱟᱨ ᱪᱚᱨᱚᱢ ᱯᱚᱱᱛᱷᱟ ᱥᱟᱦᱟᱭ ᱞᱟᱹᱜᱤᱫ ᱥᱟᱱᱟᱢ ᱠᱚᱣᱟᱜ ᱜᱚᱲᱚ ᱥᱚᱯᱚᱦᱚᱫ ᱮᱢ ᱪᱮᱛᱟᱱ ᱢᱟᱱᱚᱛᱟᱱ ᱥᱤᱝ ᱡᱳᱨᱮ ᱮᱢᱚᱜᱼᱟ᱾ ᱚᱯᱟᱨᱮᱥᱚᱱ ᱥᱤᱱᱫᱷᱩ ᱟᱣᱛᱟᱨᱮ ᱱᱮ ᱦᱟᱹᱵᱤᱡ ᱛᱮ 818 ᱡᱚᱱᱟ ᱵᱷᱟᱨᱚᱛᱤᱭᱚ ᱱᱟᱜᱟᱨᱤᱭᱟᱹ ᱤᱡᱽᱨᱟᱭᱮᱞ ᱠᱷᱚᱱᱟᱜ ᱫᱤᱥᱚᱢ ᱛᱮᱠᱚ ᱨᱩᱣᱟᱹᱲ ᱠᱟᱱᱟ᱾ ᱠᱮᱱᱫᱨᱤᱭᱚ ᱥᱨᱚᱢ ᱠᱚᱨᱢᱚᱥᱚᱝᱥᱛᱷᱟᱱ ᱟᱨ ᱠᱷᱩᱫᱨᱤ ᱥᱟᱶᱛᱮ ᱢᱟᱹᱡᱷᱤᱟᱹᱨᱤ ᱵᱤᱨᱤᱫ ᱯᱨᱚᱛᱤᱢᱚᱱᱛᱨᱤ ᱥᱳᱵᱷᱟ ᱠᱟᱨᱟᱱᱫ ᱛᱮᱦᱮᱧ ᱥᱮᱛᱟᱜ ᱚᱠᱛᱮ ᱵᱷᱟᱨᱚᱛᱤᱭᱚ ᱩᱰᱟᱹᱱ ᱵᱟᱦᱤᱱᱤᱭᱟᱜ ᱩᱰᱟᱹᱱ ᱛᱮ ᱤᱡᱽᱨᱟᱭᱮᱞ ᱠᱷᱚᱱᱟᱜ ᱵᱷᱟᱨᱚᱛ ᱛᱮ ᱨᱩᱣᱟᱹᱲᱮᱱ 224 ᱡᱚᱱᱟ ᱵᱷᱟᱨᱚᱛᱤᱭᱚ ᱱᱟᱜᱟᱨᱤᱭᱟᱹ ᱠᱚ ᱟᱛᱟᱝ ᱫᱟᱨᱟᱢ ᱠᱮᱫ ᱠᱚᱣᱟᱭ᱾ ᱵᱤᱫᱮᱥ ᱢᱚᱱᱛᱨᱚᱠ ᱮ ᱞᱟᱹᱭ ᱠᱟᱫᱟ, ᱵᱷᱟᱨᱚᱛᱤᱭᱚ ᱱᱟᱜᱟᱨᱤᱭᱟᱹ ᱠᱚᱣᱟᱜ ᱥᱩᱨᱚᱠᱠᱷᱟ ᱱᱤᱥᱪᱤᱛ ᱜᱮ ᱥᱚᱨᱠᱟᱨᱟᱜ ᱯᱳᱭᱞᱳ ᱠᱟᱹᱢᱤ ᱠᱟᱱᱟ᱾ ᱠᱮᱱᱫᱨᱚ 3626 ᱠᱟᱨᱳᱲ ᱴᱟᱠᱟ ᱠᱷᱚᱨᱚᱪ ᱠᱟᱛᱮ ᱯᱩᱱᱮ ᱢᱮᱴᱨᱳ ᱨᱮᱞ ᱯᱟᱱᱛᱷᱟ ᱨᱮᱭᱟᱜ ᱫᱚᱥᱟᱨ ᱠᱷᱮᱯ ᱯᱷᱟᱭᱞᱟᱣ ᱨᱮᱭᱟᱜ ᱮ ᱜᱚᱴᱟᱣ ᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱯᱟᱛᱟᱨ ᱥᱮᱫ ᱛᱮ ᱠᱮᱱᱫᱨᱤᱭᱚ ᱢᱚᱱᱛᱨᱤ ᱢᱟᱰᱮᱨ ᱨᱮ ᱦᱟᱛᱟᱣ ᱟᱠᱟᱱ ᱥᱤᱫᱽᱫᱷᱟᱱᱛᱚ ᱞᱟᱹᱭᱛᱮ ᱠᱷᱚᱵᱚᱨᱤᱭᱟᱹ ᱛᱟᱞᱢᱟ ᱴᱷᱮᱱ ᱛᱚᱛᱛᱷᱚ ᱟᱨ ᱥᱚᱢᱯᱨᱚᱪᱟᱨ ᱢᱚᱱᱛᱨᱤ ᱚᱥᱱᱤ ᱵᱳᱭᱥᱚᱱᱚ ᱞᱟᱹᱭ ᱠᱟᱫᱟᱭ, 13 ᱜᱚᱴᱟᱝ ᱴᱮᱥᱟᱱ ᱦᱟᱞᱚᱜ ᱱᱟᱣᱟ ᱢᱮᱴᱨᱳ ᱞᱟᱹᱭᱛᱮ ᱟᱨᱦᱚᱸ 12.75 ᱠᱤᱞᱳᱢᱤᱴᱟᱨ ᱰᱟᱦᱟᱨ ᱵᱟᱲᱦᱟᱣᱚᱜᱼᱟ᱾ ᱠᱳᱞᱠᱟᱛᱟ ᱦᱟᱭᱠᱳᱨᱴᱟᱜ ᱱᱤᱨᱫᱮᱥ ᱛᱮ SSC ᱨᱮ ᱵᱟᱦᱟᱞᱤ ᱵᱤᱱᱤᱰ ᱨᱮᱭᱟᱜ ᱱᱮᱦᱚᱨ ᱥᱟᱠᱟᱢ ᱨᱮ OBC ᱯᱨᱟᱨᱛᱷᱤ ᱠᱚᱫᱚ ᱡᱮᱱᱟᱨᱮᱞ ᱯᱨᱟᱨᱛᱷᱤ ᱞᱮᱠᱟᱛᱮ ᱩᱪᱷᱟᱹᱱ ᱥᱚᱫᱚᱨ ᱦᱩᱭᱩᱜ ᱛᱟᱠᱚᱣᱟ ᱢᱮᱱᱛᱮ ᱞᱟᱹᱭ ᱦᱩᱭ ᱟᱠᱟᱱᱟ᱾ ᱵᱟᱦᱟᱞᱤ ᱰᱷᱟᱹᱨᱣᱟᱹᱜ ᱥᱩᱫᱷᱟᱹᱨ ᱠᱟᱛᱮ SSC ᱞᱟᱹᱭ ᱠᱟᱫᱟᱭ, OBC ᱥᱮ ᱮᱴᱟᱜ ᱵᱮᱞᱟᱦᱟᱱᱛᱤ ᱜᱟᱛᱟᱠ ᱨᱮᱱ ᱯᱨᱟᱨᱛᱷᱤ ᱠᱚ ᱞᱟᱹᱜᱤᱫ ᱡᱩᱫᱟᱹ ᱠᱟᱨᱛᱮ ᱡᱟᱦᱟᱱ ᱵᱮᱵᱚᱥᱛᱷᱟ ᱵᱟᱝ ᱫᱚᱦᱚ ᱟᱠᱟᱱᱟ᱾ ᱟᱫᱟᱞᱚᱛ ᱨᱮ ᱢᱟᱢᱞᱟ ᱨᱮᱭᱟᱜ ᱢᱤᱴᱢᱟᱴ ᱞᱮᱱᱠᱷᱟᱱ ᱩᱱᱫᱚ ᱱᱮᱦᱚᱨ ᱥᱟᱠᱟᱢ ᱨᱮ OBC ᱛᱟᱹᱞᱤᱠᱟ ᱨᱮ ᱢᱮᱱᱟᱜ ᱠᱚ ᱯᱨᱟᱨᱛᱷᱤ ᱠᱚ ᱟᱠᱚᱣᱟᱜ ᱡᱟᱹᱛᱤ ᱵᱟᱲᱟᱭ ᱦᱚᱪᱚ ᱠᱟᱛᱮ ᱠᱚ ᱱᱮᱦᱚᱨ ᱫᱟᱲᱮᱭᱟᱜᱼᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 16 ᱢᱟᱹᱦᱤᱛ ᱚᱱᱞᱟᱭᱤᱱ ᱛᱟᱞᱟᱛᱮ ᱱᱮᱦᱚᱨ ᱨᱮᱭᱟᱜ ᱠᱟᱹᱢᱤ ᱮᱦᱚᱵ ᱟᱠᱟᱱᱟ᱾ 14 ᱡᱩᱞᱟᱭ ᱦᱟᱹᱵᱤᱡ ᱮᱯᱞᱟᱭ ᱜᱟᱱᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱞᱚᱠᱠᱷᱤᱨᱟᱢ ᱢᱩᱨᱢᱩ᱾ ᱪᱟᱸᱫᱚ ᱥᱩᱨᱩᱡᱽᱢᱩᱱᱤ ᱠᱩᱱᱟᱹᱢᱤ ᱮᱱ ᱢᱟᱥᱮ, ᱱᱮᱰᱟ ᱥᱩᱨᱩᱡᱽᱢᱩᱱᱤ ᱥᱮᱴᱮᱨ ᱟᱠᱟᱱ ᱢᱟᱥᱮ᱾ ᱥᱩᱨᱩᱡᱽ ᱢᱩᱱᱤ ᱥᱮᱴᱮᱨ ᱟᱠᱟᱱ᱾ ᱛᱮᱦᱮᱧ ᱥᱤᱸᱜᱟᱹᱲ ᱫᱚᱞᱮ ᱥᱩᱱᱩᱢ ᱥᱟᱥᱟᱝ ᱟᱹᱵᱤᱱᱟ, ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ᱾ ᱢᱟᱥᱮ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ᱾ ᱪᱟᱸᱫᱚ ᱥᱩᱨᱩᱡᱽ ᱢᱩᱱᱤ ᱠᱩᱱᱟᱹᱢᱤ ᱮᱱ ᱢᱟᱥᱮ, ᱱᱮᱰᱟ ᱥᱩᱨᱩᱡᱽ ᱢᱩᱱᱤ ᱥᱮᱴᱮᱨ ᱟᱠᱟᱱ ᱢᱟᱥᱮ, ᱱᱮᱰᱟ ᱥᱩᱨᱩᱡᱽ ᱢᱩᱱᱤ ᱥᱮᱴᱮᱨ ᱟᱠᱟᱱ᱾ ᱜᱟᱹᱲᱟᱹ ᱫᱚᱞᱮ ᱥᱩᱱᱩᱢ ᱥᱟᱥᱟᱝ ᱟᱹᱵᱤᱱᱟ᱾ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ ᱢᱟᱥᱮ᱾ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ ᱢᱟᱥᱮ᱾ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱠᱤᱞ ᱤᱱᱰᱤᱭᱟ ᱢᱤᱥᱚᱱ ᱵᱟᱵᱚᱛ ᱛᱷᱩᱛᱤ, ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ ᱥᱠᱤᱞ ᱤᱱᱰᱤᱭᱟ ᱫᱚ 2015 ᱥᱟᱞ ᱨᱮ ᱥᱚᱨᱠᱟᱨ ᱵᱟᱦᱟᱫᱩᱨ ᱦᱚᱛᱮᱛᱮ 40 ᱠᱳᱴᱤ ᱠᱷᱚᱱ ᱦᱚᱸ ᱡᱟᱹᱥᱛᱤ ᱵᱷᱟᱨᱚᱛᱤᱭᱚ ᱠᱚᱨᱮᱱ ᱢᱟᱱᱣᱟ ᱟᱭᱢᱟ ᱞᱮᱠᱟᱱ ᱵᱤᱨᱤᱫ ᱥᱟᱶ ᱡᱚᱯᱲᱟᱣ ᱪᱟᱹᱠᱨᱤ ᱨᱮ ᱯᱨᱚᱥᱤᱠᱠᱷᱚᱱ ᱮᱢᱚᱜ ᱨᱮᱱᱟᱜ ᱢᱤᱫ ᱢᱟᱨᱟᱝ ᱩᱫᱽᱜᱟᱹᱣ ᱜᱮ᱾ ᱟᱭᱢᱟ ᱥᱠᱤᱞ ᱟᱨ ᱯᱨᱚᱥᱤᱠᱠᱷᱚᱱ ᱠᱳᱨᱥ ᱜᱚᱲᱚᱥᱚᱯᱚᱦᱚᱫ ᱛᱮ 2022 ᱥᱟᱞ ᱢᱩᱫᱽᱨᱮ ᱢᱤᱫ ᱫᱟᱲᱮᱭᱟᱱ ᱠᱟᱹᱢᱤᱭᱟᱹ ᱵᱟᱦᱤᱱᱤ ᱛᱮᱭᱟᱨ ᱨᱮᱱᱟᱜ ᱡᱚᱥ᱾ ᱥᱠᱤᱞ ᱦᱚᱞᱵᱤᱰᱮᱱᱴ ᱢᱤᱥᱚᱱ ᱫᱚ ᱢᱤᱫ ᱦᱟᱹᱴᱤᱧ ᱨᱮᱱᱟᱜ ᱡᱚᱵᱟᱦᱟ ᱞᱮᱠᱟᱛᱮ ᱛᱚᱞᱟᱥ ᱦᱟᱛᱟᱣ ᱞᱮᱠᱷᱟᱱ ᱵᱷᱟᱨᱚᱛ ᱨᱮ ᱜᱚᱲᱚᱥᱚᱯᱚᱦᱚᱫ ᱛᱮ ᱯᱩᱨᱟᱹᱜᱼᱟ᱾ ᱟᱨᱦᱚᱸ ᱥᱠᱤᱞ ᱥᱤᱞᱰ ᱨᱮᱡᱤᱥᱴᱨᱮᱥᱚᱱ ᱛᱮ ᱢᱤᱫ ᱥᱚᱦᱚᱡ ᱥᱚᱨᱚᱞ ᱚᱱᱞᱟᱭᱤᱱ ᱛᱟᱞᱟᱛᱮ ᱟᱨ ᱟᱢ ᱠᱷᱟᱱ ᱫᱚ ᱯᱨᱚᱥᱤᱠᱠᱷᱚᱱ ᱵᱟᱝ ᱨᱮᱦᱚᱸ ᱯᱨᱚᱥᱤᱠᱠᱷᱚᱠ ᱦᱤᱥᱟᱹᱵ ᱛᱮ ᱥᱮᱞᱮᱫᱚᱜ ᱨᱮᱱᱟᱜ ᱚᱱᱩᱢᱚᱛᱤ ᱠᱚ ᱮᱢᱟᱢᱟ᱾ ᱯᱨᱚᱫᱷᱟᱱ ᱢᱚᱱᱛᱨᱤ ᱥᱠᱤᱞ ᱤᱱᱰᱤᱭᱟ ᱡᱳᱡᱚᱱᱟ 2024᱾ ᱥᱠᱤᱞ ᱤᱱᱰᱤᱭᱟ ᱢᱤᱥᱚᱱ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱯᱟᱦᱴᱟ ᱠᱷᱚᱱ ᱪᱟᱞᱟᱜ ᱠᱟᱱ ᱢᱤᱫ ᱯᱨᱚᱪᱟᱨ ᱢᱟᱫᱽᱫᱷᱚᱢ ᱜᱮ᱾ ᱱᱚᱣᱟ ᱫᱚ ᱵᱷᱟᱨᱚᱛ ᱨᱮᱱᱟᱜ ᱡᱟᱹᱛᱤᱭᱚ ᱫᱚᱠᱷᱚᱛᱟ ᱩᱱᱱᱚᱭᱚᱱ ᱠᱚᱨᱯᱳᱨᱮᱥᱚᱱ ᱯᱟᱦᱴᱟ ᱠᱷᱚᱱ ᱪᱟᱪᱞᱟᱣ ᱟᱠᱚ᱾ 2022 ᱥᱟᱞ ᱢᱩᱫᱽᱨᱮ ᱵᱷᱟᱨᱚᱛ ᱫᱤᱥᱚᱢ ᱨᱮ 40 ᱠᱳᱴᱤ ᱠᱷᱚᱱ ᱡᱟᱹᱥᱛᱤ ᱢᱟᱱᱣᱟ ᱜᱮ ᱟᱭᱢᱟ ᱫᱚᱠᱷᱚᱛᱟ ᱨᱮ ᱯᱨᱚᱥᱤᱠᱠᱷᱚᱱ ᱥᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱯᱟᱦᱴᱟ ᱠᱷᱚᱱ ᱥᱠᱤᱞ ᱤᱱᱰᱤᱭᱟ ᱯᱨᱚᱪᱟᱨ ᱠᱚ ᱮᱛᱚᱦᱚᱵ ᱞᱮᱫᱟ 2015 ᱥᱟᱞ ᱠᱷᱚᱱ᱾ ᱥᱠᱤᱞ ᱤᱱᱰᱤᱭᱟ ᱯᱨᱚᱛᱤᱵᱮᱫᱚᱱ ᱛᱟᱞᱟᱛᱮ ᱢᱤᱫᱴᱟᱝ ᱚᱱᱞᱟᱭᱤᱱ ᱛᱟᱞᱟᱛᱮ ᱥᱮᱞᱮᱫ ᱠᱟᱛᱮ ᱠᱳᱪ ᱵᱟᱝᱠᱷᱟᱱ ᱨᱟᱹᱥᱤᱭᱟᱹ ᱞᱮᱠᱟᱛᱮ ᱱᱤᱡᱮ ᱦᱚᱸ ᱛᱟᱹᱞᱤᱠᱟ ᱵᱷᱩᱠᱛᱚ ᱨᱮᱱᱟᱜ ᱥᱩᱡᱳᱜᱽ ᱜᱮ ᱯᱨᱚᱫᱷᱟᱱ ᱢᱚᱱᱛᱨᱤ ᱥᱠᱤᱞ ᱤᱱᱰᱤᱭᱟ ᱡᱳᱡᱚᱱᱟ ᱨᱮᱱᱟᱜ ᱡᱚᱥ᱾ ᱱᱚᱣᱟ ᱥᱠᱤᱢ ᱨᱮᱱᱟᱜ ᱡᱚᱥ ᱜᱮ ᱠᱟᱱᱟ ᱡᱩᱣᱟᱹᱱ ᱠᱚ ᱥᱮᱪᱮᱫᱚᱜ ᱵᱟᱠᱷᱨᱟ ᱡᱩᱫᱟᱹ ᱠᱟᱹᱢᱤ ᱦᱚᱨᱟ ᱮᱢᱟ ᱠᱚᱣᱟ, ᱡᱟᱛᱮ ᱩᱱᱠᱩ ᱢᱤᱫᱴᱟᱝ ᱩᱯᱚᱡᱩᱠᱛᱚ ᱟᱯᱟᱥᱩᱞᱚᱜ ᱵᱟᱠᱷᱨᱟ ᱡᱤᱭᱚᱱ ᱰᱷᱚᱸᱜᱟ ᱠᱚ ᱞᱟᱜᱟ ᱤᱫᱤ ᱫᱟᱲᱮᱭᱟᱜ ᱢᱟ᱾ ᱱᱚᱣᱟ ᱯᱚᱨᱤᱠᱚᱞᱯᱚᱱᱟ ᱟᱣᱛᱟ ᱨᱮ ᱢᱩᱞᱞᱟᱭᱚᱱ ᱟᱨ ᱯᱨᱚᱥᱤᱠᱠᱷᱚᱱ ᱨᱮᱱᱟᱜ ᱜᱚᱱᱚᱝ ᱫᱚ ᱥᱚᱨᱠᱟᱨ ᱯᱟᱦᱴᱟ ᱠᱷᱚᱱ ᱥᱩᱨᱚᱠᱠᱷᱤᱛᱚ ᱟᱨ ᱚᱱᱟ ᱪᱮᱛᱟᱱ ᱵᱟᱰᱟᱭᱟᱱ ᱢᱟᱱᱣᱟ ᱠᱚᱜᱮ ᱱᱚᱣᱟ ᱢᱤᱥᱚᱱ ᱨᱮ ᱥᱮᱞᱮᱫ ᱨᱮᱱᱟᱜ ᱫᱟᱣ ᱠᱚ ᱧᱟᱢᱟ᱾ ᱥᱠᱤᱞ ᱤᱱᱰᱤᱭᱟ ᱢᱤᱥᱚᱱ ᱨᱮ ᱢᱮᱱᱟᱜ ᱛᱟᱞᱢᱟ ᱤᱫᱤ ᱠᱟᱛᱮ ᱵᱟᱰᱟᱭ ᱡᱚᱝ᱾ ᱚᱞᱯᱚ ᱫᱤᱱ ᱨᱮ ᱥᱮᱪᱮᱫ ᱛᱟᱞᱢᱟ ᱥᱮ ᱥᱚᱨᱴ ᱴᱟᱨᱢ ᱠᱳᱨᱥ᱾ ᱱᱚᱣᱟ ᱢᱚᱰᱤᱭᱩᱞ ᱨᱮᱫᱚ ᱛᱟᱦᱮᱱᱟ ᱥᱠᱩᱞ ᱠᱚ ᱵᱟᱹᱜᱤᱭᱟᱠᱟᱫ ᱟᱨ ᱵᱮᱠᱟᱨ ᱠᱚ ᱯᱨᱚᱥᱤᱠᱠᱷᱚᱱ ᱮᱢᱟ ᱠᱚᱣᱟ᱾ ᱱᱮᱥᱱᱟᱞ ᱥᱠᱤᱢ ᱯᱷᱨᱮᱢᱣᱟᱨᱠ, NSQF ᱠᱚ ᱛᱟᱞᱟᱛᱮ ᱵᱟᱥᱛᱚᱵ ᱨᱩᱯ ᱮᱢ, ᱡᱟᱦᱟᱸ ᱫᱚ ᱟᱹᱰᱤ ᱫᱤᱱ ᱞᱟᱹᱠᱛᱤ ᱥᱩᱡᱳᱜᱽ ᱮᱢᱟ ᱠᱚ ᱥᱟᱶ ᱥᱟᱶᱛᱮ ᱚᱞᱯᱚ ᱫᱤᱱ ᱨᱮ ᱯᱨᱚᱥᱤᱠᱠᱷᱚᱱ ᱛᱮᱭᱟᱨ ᱨᱮ ᱠᱟᱹᱢᱤ ᱧᱟᱢ ᱟᱨ ᱠᱟᱹᱢᱤ ᱡᱤᱭᱚᱱ ᱨᱮ ᱞᱟᱦᱟᱱᱛᱤ ᱥᱮᱫ ᱦᱟᱨᱟ ᱨᱟᱠᱟᱵ ᱢᱟᱭ᱾ ᱵᱤᱨᱤᱫ ᱨᱮᱱ ᱜᱟᱹᱞᱤᱢ ᱠᱟᱹᱢᱤ ᱨᱮᱠᱚ ᱦᱟᱛᱟᱣ ᱠᱚᱢᱟ ᱥᱮ ᱜᱟᱹᱞᱤᱢ ᱟᱨ ᱠᱟᱹᱢᱤᱭᱟᱹ ᱢᱩᱫᱽᱨᱮ ᱥᱟᱹᱜᱟᱹᱭ ᱡᱚᱯᱲᱟᱣ, ᱡᱟᱛᱮ ᱡᱟᱦᱟᱸᱭ ᱵᱮᱜᱚᱨ ᱦᱤᱨᱞᱟᱹ ᱟᱱ ᱡᱤᱭᱚᱱ ᱦᱚᱨᱟ ᱟᱞᱚ ᱵᱚᱨᱵᱟᱫᱚᱜ ᱛᱟᱭ ᱢᱟ᱾ ᱵᱤᱨᱤᱫ ᱥᱮ ᱥᱤᱞᱯᱚ ᱠᱚᱨᱮ ᱡᱟᱦᱟᱸᱭ ᱠᱟᱹᱢᱤᱭᱟᱹ ᱵᱟᱝ ᱠᱚ ᱡᱩᱢᱤᱫ ᱟᱠᱟᱱᱟ, ᱚᱱᱟ ᱠᱟᱹᱢᱤ ᱴᱷᱟᱶ ᱠᱚᱨᱮ ᱨᱤᱥᱠᱤᱞᱤᱝ ᱛᱟᱞᱟᱛᱮ ᱟᱨ ᱟᱯᱥᱠᱤᱞᱤᱝ ᱨᱮᱱᱟᱜ ᱥᱩᱡᱳᱜᱽ ᱠᱚ ᱧᱟᱢ ᱢᱟ᱾ ᱡᱟᱹᱛᱤᱭᱟᱹᱨᱤ ᱟᱨ ᱟᱱᱛᱚᱨᱡᱟᱛᱤᱠ ᱢᱟᱹᱱ ᱚᱱᱩᱡᱟᱭᱤ ᱞᱟᱯᱷᱟᱝ ᱥᱮᱪᱮᱫ ᱟᱨ ᱵᱮᱧᱪᱢᱟᱨᱠ ᱮᱢ ᱟᱠᱟᱱ ᱛᱟᱞᱢᱟ ᱛᱟᱞᱟᱛᱮ ᱞᱟᱯᱷᱟᱝ ᱥᱮᱪᱮᱫ ᱞᱟᱹᱜᱤᱫ ᱯᱨᱚᱥᱤᱠᱠᱷᱚᱱ ᱛᱟᱞᱟᱛᱮ ᱢᱟᱹᱱ ᱱᱤᱥᱪᱤᱛ, ᱡᱟᱦᱟᱸᱛᱮ ᱡᱚᱵᱟᱦᱟ ᱞᱮᱠᱟᱛᱮ ᱢᱤᱫᱴᱟᱝ ᱞᱟᱯᱷᱟᱝ ᱥᱮᱪᱮᱫ ᱟᱱ ᱠᱟᱹᱢᱤᱭᱟᱱ ᱫᱟᱲᱮ ᱟᱨ ᱫᱷᱟᱹᱨᱛᱤ ᱡᱟᱠᱟᱛ ᱠᱟᱹᱢᱤᱨᱮ ᱥᱩᱡᱳᱜᱽ ᱛᱮᱭᱟᱨᱚᱜ᱾ ᱡᱚᱥ ᱢᱮᱱᱟᱜ ᱫᱟᱲᱮᱭᱟᱱ ᱥᱤᱨᱡᱟᱹᱣ ᱠᱟᱹᱢᱤ ᱞᱮᱠᱟᱱ ᱛᱟᱞᱟᱛᱮ ᱥᱚᱢᱟᱡᱽ ᱨᱮᱱ ᱞᱤᱪᱟᱹᱲ ᱟᱨ ᱥᱩᱵᱤᱫᱷᱟ ᱵᱟᱝ ᱠᱚ ᱧᱟᱢᱮᱫ ᱩᱱᱠᱩ ᱜᱚᱲᱚ ᱥᱚᱯᱚᱦᱚᱫ ᱮᱢ᱾ ᱠᱨᱮᱰᱤᱴ ᱴᱨᱟᱱᱥᱯᱷᱟᱨ ᱥᱤᱥᱴᱮᱢ ᱛᱟᱞᱟᱛᱮ ᱵᱤᱛᱛᱤ ᱧᱟᱢ ᱞᱮᱠᱟᱱ ᱯᱨᱚᱥᱤᱠᱠᱷᱚᱱ ᱨᱮᱱᱟᱜ ᱵᱮᱵᱚᱥᱛᱟ ᱮᱛᱚᱦᱚᱵᱚᱜ ᱢᱟ᱾ ᱞᱮᱵᱟᱨ ᱢᱟᱨᱠᱮᱴ ᱤᱱᱯᱷᱚᱨᱢᱮᱥᱚᱱ ᱥᱤᱥᱴᱮᱢ, LMIS ᱧᱩᱛᱩᱢ ᱛᱮ ᱵᱟᱰᱟᱭ, ᱱᱚᱣᱟ ᱡᱟᱛᱤᱭᱚ ᱰᱟᱴᱟᱵᱮᱥ ᱛᱟᱦᱮᱱ ᱢᱟ, ᱡᱟᱦᱟᱸ ᱫᱚ ᱫᱤᱥᱚᱢ ᱨᱮ ᱫᱟᱲᱮᱭᱟᱱ ᱢᱟᱹᱱᱢᱤ ᱵᱷᱟᱹᱞᱟᱹᱭ, ᱪᱟᱦᱤᱫᱟ ᱟᱨ ᱡᱚᱯᱲᱟᱣ ᱛᱟᱞᱟᱛᱮ ᱥᱟᱹᱜᱟᱹᱭ ᱫᱚᱦᱚ ᱠᱟᱛᱮ ᱯᱳᱨᱴᱟᱞ ᱦᱤᱥᱟᱹᱵ ᱛᱮ ᱠᱟᱹᱢᱤᱭᱟᱭ᱾ LMIS ᱫᱚ ᱢᱟᱱᱣᱟ ᱠᱚ ᱞᱟᱹᱭᱛᱮ ᱫᱤᱥᱚᱢ ᱨᱮᱱ ᱥᱠᱤᱞᱤᱝ ᱩᱫᱽᱜᱟᱹᱣ ᱠᱟᱛᱮ ᱡᱟᱹᱨᱩᱲᱟᱱ ᱛᱚᱛᱛᱷᱚᱭ ᱦᱟᱯᱟᱴᱤᱧ ᱢᱟ᱾ ᱮᱴᱟᱜ ᱥᱮᱫ ᱱᱚᱣᱟ ᱡᱷᱚᱛᱚᱢ ᱵᱷᱟᱨᱚᱛ ᱨᱮᱱᱟᱜ ᱯᱚᱱᱚᱛ ᱨᱮ ᱪᱟᱞᱟᱜ ᱠᱟᱱ ᱞᱟᱦᱟᱱᱛᱤ ᱵᱷᱟᱹᱞᱟᱹᱭ ᱠᱟᱹᱢᱤᱦᱚᱨᱟ ᱡᱟᱛᱮ ᱧᱮᱧᱮᱞᱚᱢ ᱞᱮᱠᱟᱱ ᱢᱤᱫᱴᱟᱝ ᱯᱞᱟᱴᱯᱷᱚᱨᱢ ᱦᱤᱥᱟᱹᱵ ᱛᱮᱦᱚᱸᱭ ᱠᱟᱹᱢᱤᱭᱟ᱾ ᱢᱤᱫ, ᱡᱟᱦᱟᱸ ᱫᱚ ᱫᱤᱥᱚᱢ ᱨᱮᱱᱟᱜ ᱞᱟᱦᱟᱱᱛᱤ ᱨᱮᱱᱟᱜ ᱮ ᱠᱟᱹᱢᱤᱭᱟ᱾ ᱵᱟᱨ, ᱥᱠᱤᱞ ᱤᱱᱰᱤᱭᱟ ᱠᱳᱨᱥ ᱨᱮᱱᱟᱜ ᱛᱟᱹᱞᱤᱠᱟ᱾ ᱢᱮᱱᱮᱡᱽᱢᱮᱱᱴ ᱟᱨ ᱰᱮᱵᱷᱞᱚᱯᱢᱮᱱᱴ ᱯᱨᱳᱜᱨᱟᱢ ᱢᱩᱫᱽᱨᱮ ᱠᱟᱹᱣᱰᱤ ᱟᱨ ᱟᱹᱨᱤ ᱪᱮᱛᱟᱱ ᱚᱲᱮ ᱚᱛᱯᱟᱛ ᱜᱟᱞᱚᱪ, ᱟᱫᱷᱩᱱᱤᱠ ᱚᱯᱷᱤᱥ ᱚᱱᱩᱥᱤᱞᱚᱱ, ᱠᱟᱹᱢᱤᱭᱟᱭ᱾ LMIS ᱫᱚ ᱢᱟᱱᱣᱟ ᱠᱚ ᱞᱟᱹᱭᱛᱮ ᱫᱤᱥᱚᱢ ᱨᱮᱱ ᱥᱠᱤᱞᱤᱝ ᱩᱫᱽᱜᱟᱹᱣ ᱠᱟᱛᱮ ᱡᱟᱹᱨᱩᱲᱟᱱ ᱛᱚᱛᱛᱷᱚᱭ ᱦᱟᱯᱟᱴᱤᱧ ᱢᱟ᱾ ᱮᱴᱟᱜ ᱥᱮᱫ ᱱᱚᱣᱟ ᱡᱷᱚᱛᱚᱢ ᱵᱷᱟᱨᱚᱛ ᱨᱮᱱᱟᱜ ᱯᱚᱱᱚᱛ ᱨᱮ ᱪᱟᱞᱟᱜ ᱠᱟᱱ ᱞᱟᱦᱟᱱᱛᱤ ᱵᱷᱟᱹᱞᱟᱹᱭ ᱠᱟᱹᱢᱤᱦᱚᱨᱟ ᱡᱟᱛᱮ ᱧᱮᱧᱮᱞᱚᱢ ᱞᱮᱠᱟᱱ ᱢᱤᱫᱴᱟᱝ ᱯᱞᱟᱴᱯᱷᱚᱨᱢ ᱦᱤᱥᱟᱹᱵ ᱛᱮᱦᱚᱸᱭ ᱠᱟᱹᱢᱤᱭᱟ᱾ ᱢᱤᱫ, ᱩᱫᱽᱜᱟᱹᱣ, ᱡᱟᱦᱟᱸ ᱫᱚ ᱫᱤᱥᱚᱢ ᱨᱮᱱᱟᱜ ᱞᱟᱦᱟᱱᱛᱤ ᱨᱮᱱᱟᱜ ᱮ ᱠᱟᱹᱢᱤᱭᱟ᱾ ᱵᱟᱨ, ᱥᱠᱤᱞ ᱤᱱᱰᱤᱭᱟ ᱠᱳᱨᱥ ᱨᱮᱱᱟᱜ ᱛᱟᱹᱞᱤᱠᱟ᱾ ᱢᱮᱱᱮᱡᱽᱢᱮᱱᱴ ᱟᱨ ᱰᱮᱵᱷᱞᱚᱯᱢᱮᱱᱴ ᱯᱨᱳᱜᱨᱟᱢ ᱢᱩᱫᱽᱨᱮ ᱠᱟᱹᱣᱰᱤ ᱟᱨ ᱟᱹᱨᱤ ᱪᱮᱛᱟᱱ ᱚᱲᱮ ᱚᱛᱯᱟᱛ ᱜᱟᱞᱚᱪ, ᱟᱫᱷᱩᱱᱤᱠ ᱚᱯᱷᱤᱥ ᱚᱱᱩᱥᱤᱞᱚᱱ, ᱠᱟᱹᱢᱤᱭᱟᱭ᱾ LMIS ᱫᱚ ᱢᱟᱱᱣᱟ ᱠᱚ ᱞᱟᱹᱭᱛᱮ ᱫᱤᱥᱚᱢ ᱨᱮᱱ ᱥᱠᱤᱞᱤᱝ ᱩᱫᱽᱜᱟᱹᱣ ᱠᱟᱛᱮ ᱡᱟᱹᱨᱩᱲᱟᱱ ᱛᱚᱛᱛᱷᱚᱭ ᱦᱟᱯᱟᱴᱤᱧ ᱢᱟ᱾ ᱮᱴᱟᱜ ᱥᱮᱫ ᱱᱚᱣᱟ ᱡᱷᱚᱛᱚᱢ ᱵᱷᱟᱨᱚᱛ ᱨᱮᱱᱟᱜ ᱯᱚᱱᱚᱛ ᱨᱮ ᱪᱟᱞᱟᱜ ᱠᱟᱱ ᱞᱟᱦᱟᱱᱛᱤ ᱵᱷᱟᱹᱞᱟᱹᱭ ᱠᱟᱹᱢᱤᱦᱚᱨᱟ ᱡᱟᱛᱮ ᱧᱮᱧᱮᱞᱚᱢ ᱞᱮᱠᱟᱱ ᱢᱤᱫᱴᱟᱝ ᱯᱞᱟᱴᱯᱷᱚᱨᱢ ᱦᱤᱥᱟᱹᱵ ᱛᱮᱦᱚᱸᱭ ᱠᱟᱹᱢᱤᱭᱟ᱾ ᱢᱤᱫ, ᱩᱫᱽᱜᱟᱹᱣ, ᱡᱟᱦᱟᱸ ᱫᱚ ᱫᱤᱥᱚᱢ ᱨᱮᱱᱟᱜ ᱞᱟᱦᱟᱱᱛᱤ ᱨᱮᱱᱟᱜ ᱮ ᱠᱟᱹᱢᱤᱭᱟ᱾ ᱵᱟᱨ, ᱥᱠᱤᱞ ᱤᱱᱰᱤᱭᱟ ᱠᱳᱨᱥ ᱨᱮᱱᱟᱜ ᱛᱟᱹᱞᱤᱠᱟ᱾ ᱢᱮᱱᱮᱡᱽᱢᱮᱱᱴ ᱟᱨ ᱰᱮᱵᱷᱞᱚᱯᱢᱮᱱᱴ ᱯᱨᱳᱜᱨᱟᱢ ᱢᱩᱫᱽᱨᱮ ᱠᱟᱹᱣᱰᱤ ᱟᱨ ᱟᱹᱨᱤ ᱪᱮᱛᱟᱱ ᱚᱲᱮ ᱚᱛᱯᱟᱛ ᱜᱟᱞᱚᱪ, ᱟᱫᱷᱩᱱᱤᱠ ᱚᱯᱷᱤᱥ ᱚᱱᱩᱥᱤᱞᱚᱱ, ᱫᱚᱠᱷᱚᱛᱟ ᱵᱟᱲᱦᱟᱣ ᱵᱟᱠᱷᱨᱟ ᱡᱟᱹᱛᱤᱭᱚ ᱟᱨ ᱟᱱᱛᱚᱨᱡᱟᱛᱤᱠ ᱦᱤᱥᱟᱹᱵ ᱛᱮ ᱦᱟᱛᱟᱣ ᱞᱮᱠᱟᱱᱟᱜ ᱢᱟᱹᱱ ᱠᱚᱫᱚ ᱡᱷᱚᱛᱚᱢ ᱛᱟᱞᱢᱟ, ᱯᱚᱱᱚᱛ ᱟᱨ ᱵᱮᱥᱚᱨᱠᱟᱨᱤ ᱯᱨᱚᱥᱤᱠᱠᱷᱚᱱ ᱯᱟᱦᱴ ᱦᱟᱯᱟᱴᱤᱧ ᱮᱫ ᱢᱩᱫᱽᱨᱮ ᱞᱟᱹᱠᱛᱤᱭᱟᱱ ᱵᱟᱵᱚᱫ ᱢᱤᱫ ᱧᱩᱢᱟᱱ ᱠᱟᱹᱢᱤᱦᱚᱨᱟ ᱨᱮᱱᱟᱜ ᱛᱮᱭᱟᱨ ᱞᱟᱹᱠᱛᱤ᱾ 4, ᱱᱚᱣᱟ ᱥᱠᱤᱢ ᱯᱨᱚᱥᱤᱠᱠᱷᱚᱱ ᱨᱮᱱᱟᱜ ᱵᱤᱫᱷᱟᱱ ᱟᱨ ᱜᱮᱞᱮ ᱵᱤᱞᱤᱜ ᱠᱟᱱ ᱜᱩᱱᱢᱟᱱᱟᱣ ᱵᱤᱪᱟᱹᱨ ᱵᱟᱪᱷᱱᱟᱣ᱾ ᱵᱤᱨᱤᱫ ᱠᱚ ᱟᱛᱮ ᱪᱟᱪᱞᱟᱣ ᱞᱟᱯᱷᱟᱝ ᱴᱷᱟᱶ ᱠᱚᱨᱮ ᱥᱮᱴᱮᱨᱚᱜ ᱵᱟᱠᱷᱨᱟ ᱜᱮᱞᱮ ᱵᱤᱞᱤ ᱠᱟᱛᱮ ᱡᱚ ᱵᱟᱦᱟ ᱞᱮᱱᱠᱷᱟᱱ ᱡᱟᱹᱛᱤᱭᱚ ᱯᱨᱚᱥᱤᱠᱠᱷᱚᱱ ᱥᱚᱨᱵᱚᱨᱟᱦ ᱦᱩᱭᱩᱜᱼᱟ᱾ ᱵᱤᱨᱤᱫ ᱨᱮᱱᱟᱜ ᱛᱤᱱᱟᱹᱜ ᱞᱟᱹᱠᱛᱤ ᱚᱱᱟᱨᱮ ᱠᱚᱨᱟᱣ ᱞᱟᱹᱜᱤᱫ DDG ᱯᱨᱚᱥᱤᱠᱠᱷᱚᱱ ᱟᱜ ᱟᱣᱛᱟᱨᱮ ᱧᱩᱢᱟᱱ ᱧᱩᱢᱟᱱ ᱥᱮᱪᱮᱫ ᱛᱟᱞᱢᱟ ᱠᱚᱨᱮ ᱡᱮᱞᱮᱠᱟ ITI, ETI ᱮᱢᱟᱱ ᱮᱢᱟᱱ ᱱᱟᱣᱟ ᱵᱷᱟᱵᱽᱛᱮ ᱛᱮᱭᱟᱨᱚᱜ ᱢᱟ᱾ ᱧᱩᱢᱟᱱ ᱴᱷᱟᱶ ᱠᱚᱨᱮ ᱥᱩᱥᱟᱹᱨ ᱥᱮᱫ ᱵᱤᱥᱮᱥ ᱠᱟᱭᱛᱮ ᱢᱮᱫ ᱞᱩᱛᱩᱨ ᱦᱩᱭᱩᱜ ᱢᱟ᱾ ᱯᱟᱴᱷᱚᱠᱨᱚᱢ ᱥᱚᱞᱦᱮ, ᱯᱨᱚᱥᱤᱠᱠᱷᱚᱱ ᱥᱚᱨᱚᱧᱡᱟᱢ ᱟᱨ ᱠᱟᱹᱢᱤᱦᱚᱨᱟ ᱠᱚ, ᱥᱮᱪᱮᱫ ᱟᱱ ᱥᱤᱞᱯᱚ ᱤᱱᱴᱟᱨᱯᱷᱮᱥ ᱟᱨ ᱠᱟᱹᱣᱰᱤ ᱢᱚᱰᱮᱞ, ᱤᱱᱯᱷᱨᱟᱥᱴᱨᱟᱠᱪᱟᱨ, ᱯᱨᱚᱥᱤᱠᱠᱷᱚᱱ ᱪᱮᱛᱟᱱ ᱡᱳᱨ ᱮᱢ ᱠᱟᱛᱮ ᱚᱱᱟ ᱥᱮᱠᱴᱟᱨ ᱨᱮ ᱠᱟᱹᱢᱤᱭᱟᱱ ᱦᱚᱲ ᱵᱟᱲᱦᱟᱣ ᱞᱟᱹᱜᱤᱫ ᱪᱮᱛᱟᱱ ᱫᱷᱟᱯ ᱨᱮᱱᱟᱜ ᱞᱟᱦᱟᱱᱛᱤ ᱵᱟᱲᱦᱟᱣ ᱟᱨ ᱦᱩᱭᱩᱜ ᱠᱟᱱ ᱞᱮᱠᱟᱱ ᱯᱨᱚᱥᱤᱠᱠᱷᱚᱱ ᱪᱮᱛᱟᱱ ᱡᱳᱨ ᱮᱢ ᱠᱟᱛᱮ ᱱᱚᱣᱟ ᱥᱮᱠᱴᱟᱨ ᱨᱮ ᱠᱟᱹᱢᱤᱭᱟᱱ ᱦᱚᱲ ᱟᱨᱡᱟᱣ ᱵᱟᱲᱦᱟᱣ ᱞᱟᱹᱜᱤᱫ ᱞᱟᱯᱷᱟᱝ ᱢᱟᱹᱱ ᱨᱮᱱᱟᱜ ᱫᱟᱲᱮᱭᱟᱱ ᱞᱟᱦᱟᱱᱛᱤ ᱰᱟᱦᱟᱨ ᱚᱱᱟ ᱪᱮᱛᱟᱱ ᱢᱮᱫ ᱞᱩᱛᱩᱨ ᱮᱢ᱾ ᱱᱚᱣᱟ ᱨᱮ ᱢᱮᱱᱟᱜ ᱥᱮᱪᱮᱫ ᱟᱱ ᱠᱟᱹᱢᱤᱭᱟᱹ ᱠᱚ RPL ᱟᱨ ᱟᱯ ᱥᱠᱤᱞᱤᱝ ᱛᱟᱞᱟᱛᱮ ᱟᱹᱰᱤ ᱫᱤᱱ ᱴᱮᱠᱥᱚᱭ ᱟᱯᱟᱥᱩᱞᱚᱜ ᱠᱟᱹᱢᱤᱦᱚᱨᱟ ᱨᱮᱱᱟᱜ ᱥᱩᱡᱳᱜᱽ ᱦᱟᱛᱟᱣ᱾ ᱯᱨᱚᱥᱤᱠᱠᱷᱚᱠ ᱜᱚᱴᱟ ᱫᱤᱥᱚᱢ ᱨᱮ ᱯᱨᱚᱥᱤᱠᱠᱷᱚᱱ ᱛᱟᱞᱢᱟ ᱨᱮ ᱥᱮᱪᱮᱫᱚᱜ ᱥᱟᱢᱚᱜᱽᱨᱤ ᱨᱮᱱᱟᱜ ᱢᱟᱹᱱ ᱵᱟᱲᱦᱟᱣ᱾ ᱜᱟᱹᱠᱷᱩᱲᱟᱱ ᱴᱷᱟᱶ ᱠᱚᱨᱮ ᱯᱨᱚᱥᱤᱠᱠᱷᱚᱱ ᱠᱚ ᱧᱩᱢ ᱧᱟᱢ ᱞᱮᱠᱟᱱ ᱟᱹᱰᱤ ᱴᱷᱟᱶ ᱠᱚ ᱧᱟᱢ᱾ ᱠᱮᱨᱤᱭᱟᱨ ᱵᱟᱲᱦᱟᱣ ᱦᱚᱨ ᱨᱮ ᱯᱨᱚᱥᱤᱠᱠᱷᱚᱱ ᱠᱚ ᱦᱟᱯᱟᱴᱤᱧ᱾ ᱵᱤᱫᱮᱥ ᱨᱮ ᱠᱟᱹᱢᱤ ᱡᱚᱜᱟᱲ᱾ ᱵᱷᱟᱨᱚᱛ ᱫᱤᱥᱚᱢ ᱨᱮᱱ ᱡᱩᱣᱟᱹᱱ ᱠᱚ ᱮᱴᱟᱜ ᱫᱤᱥᱚᱢ ᱠᱚᱨᱮ ᱠᱟᱹᱢᱤ ᱡᱚᱝ ᱞᱟᱹᱜᱤᱫ ᱮᱠᱥᱮᱥ ᱛᱟᱞᱟᱛᱮ ᱠᱟᱹᱢᱤ ᱧᱟᱢ᱾ ᱵᱷᱟᱜᱮ ᱴᱷᱤᱠ ᱫᱷᱟᱹᱨᱛᱤ ᱡᱟᱠᱟᱛ ᱨᱮ ᱯᱨᱚᱥᱤᱠᱠᱷᱚᱱ ᱠᱚᱨᱟᱣ ᱦᱩᱭᱩᱜ ᱢᱟ᱾ ᱥᱠᱤᱢ ᱟᱣᱛᱟᱨᱮ ᱟᱨᱦᱚᱸ ᱪᱮᱫ ᱪᱮᱫ ᱩᱫᱽᱜᱟᱹᱣ ᱢᱮᱱᱟᱜᱼᱟ? ᱱᱮᱥᱱᱟᱞ ᱥᱠᱤᱞ ᱰᱮᱵᱷᱞᱚᱯᱢᱮᱱᱴ ᱢᱤᱥᱚᱱ, ᱯᱨᱚᱫᱷᱟᱱ ᱢᱚᱱᱛᱨᱤ ᱵᱤᱠᱟᱥ ᱡᱳᱡᱚᱱᱟ, skill loan scheme, national policy ᱟᱨ ᱵᱤᱨᱤᱫ ᱩᱛᱱᱟᱹᱣ᱾ ᱛᱩᱨᱩᱭ, ᱯᱨᱚᱫᱷᱟᱱ ᱢᱚᱱᱛᱨᱤ ᱥᱠᱤᱞ ᱤᱱᱰᱤᱭᱟ ᱡᱳᱡᱚᱱᱟ ᱚᱠᱟᱨᱮᱢ ᱫᱚᱨᱠᱷᱟᱥᱛᱚᱭᱟ? nsdc.gov.in᱾ ᱱᱚᱣᱟ ᱚᱯᱷᱤᱥᱤᱭᱟᱞ ᱣᱮᱵᱥᱟᱭᱤᱴ ᱠᱷᱚᱱ ᱟᱢ ᱱᱮᱥᱱᱟᱞ ᱥᱠᱤᱞ ᱤᱱᱰᱤᱭᱟ ᱢᱤᱥᱚᱱ ᱨᱮ ᱢᱮᱱᱟᱜ ᱯᱨᱚᱥᱤᱠᱠᱷᱚᱱ ᱤᱫᱤ ᱠᱟᱛᱮ ᱵᱟᱰᱟᱭ ᱡᱚᱝ ᱟᱨ ᱨᱮᱡᱤᱥᱴᱨᱮᱥᱚᱱ ᱫᱟᱲᱮᱭᱟᱜ ᱟᱢ᱾ ᱫᱚᱠᱷᱚᱛᱟ ᱟᱨᱡᱟᱣᱟᱱ ᱛᱟᱞᱟ ᱛᱮᱜᱮ ᱞᱟᱹᱭ ᱫᱚ ᱜᱮᱭᱟᱱ ᱫᱟᱲᱮ ᱞᱟᱦᱟᱱᱛᱤ ᱠᱟᱹᱢᱤ ᱦᱚᱨᱟ ᱨᱮ ᱵᱮᱥᱚᱨᱠᱟᱨᱤ ᱠᱷᱟᱛ ᱨᱮᱱᱟᱜ ᱩᱫᱽᱜᱟᱹᱣ ᱛᱮ ᱛᱚᱨᱟᱣ ᱨᱟᱠᱟᱵ ᱟᱨ ᱠᱟᱹᱣᱰᱤ ᱢᱩᱨᱟᱹᱭ ᱫᱤᱥᱟᱹᱛᱮ ᱵᱷᱟᱨᱚᱛ ᱫᱤᱥᱚᱢ ᱨᱮ ᱢᱟᱹᱱᱢᱤᱭᱟᱜ ᱠᱟᱹᱢᱤ ᱫᱟᱲᱮ ᱞᱟᱥᱮᱨ ᱵᱟᱠᱷᱨᱟ ᱡᱚᱥ ᱨᱮ ᱥᱮᱴᱮᱨ ᱜᱟᱱᱚᱜᱼᱟ᱾ ᱱᱚᱣᱟ ᱜᱮ ᱯᱨᱚᱠᱚᱞᱯᱚ ᱨᱮᱱᱟᱜ ᱩᱫᱽᱫᱮᱥᱥᱚ ᱫᱚ᱾ ᱢᱚᱦᱟᱢᱟᱨᱤ ᱫᱤᱥᱚᱢ ᱨᱮ ᱟᱹᱰᱤ ᱟᱹᱰᱤ ᱪᱟᱹᱠᱨᱤ ᱟᱨ ᱵᱟᱹᱱᱤᱡᱽ ᱵᱮᱯᱟᱨᱤ ᱨᱮ ᱠᱟᱹᱣᱰᱤ ᱢᱩᱨᱟᱹᱭ ᱜᱮᱭ ᱪᱷᱤᱢ ᱪᱷᱟᱹᱛᱩᱨ ᱞᱮᱫᱟ᱾ ᱱᱚᱣᱟ ᱡᱳᱡᱚᱱᱟ ᱛᱟᱞᱟᱛᱮ ᱟᱢ ᱱᱚᱣᱟ ᱯᱨᱚᱠᱚᱞᱯᱚ ᱨᱮ ᱥᱮᱞᱮᱫᱚᱜ ᱢᱮ ᱟᱨ ᱮᱠᱮᱵᱟᱨᱮ ᱠᱚᱢ ᱠᱷᱚᱨᱚᱪ ᱛᱮ ᱟᱭᱢᱟ ᱠᱳᱨᱥ ᱪᱮᱢᱟᱫ ᱠᱟᱛᱮ ᱟᱯᱱᱟᱨᱟᱜ ᱠᱟᱹᱢᱤ ᱛᱟᱞᱟᱛᱮ ᱟᱭ ᱩᱯᱟᱹᱭ ᱨᱮ ᱥᱮ ᱟᱭ ᱩᱯᱟᱹᱭ ᱨᱮᱱᱟᱜ ᱦᱚᱨ ᱰᱟᱦᱟᱨ ᱫᱚ ᱵᱮᱱᱟᱣ ᱥᱟᱹᱛ ᱢᱮ᱾ ᱥᱠᱤᱞ ᱤᱱᱰᱤᱭᱟ ᱢᱤᱥᱚᱱ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱳᱭᱫᱚᱱᱟᱛᱷ ᱦᱟᱸᱥᱫᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱫᱩᱞᱟᱹᱲᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱞᱚᱠᱷᱚᱱ ᱢᱟᱱᱰᱤ᱾ ᱟᱨ ᱟᱸᱡᱚᱢᱚᱜᱼᱟ ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ᱾ ᱚᱱᱚᱬᱦᱮ ᱫᱚᱭ ᱚᱬᱦᱮᱭᱟ ᱠᱟᱫᱩᱱᱟᱛᱷ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱥᱚᱱᱫᱷᱟ ᱥᱚᱨᱮᱱ ᱟᱨ ᱥᱩᱠᱷᱤ ᱢᱟᱱᱰᱤ᱾ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱚᱱᱫᱷᱟ ᱥᱚᱨᱮᱱ ᱟᱨ ᱥᱩᱠᱷᱤ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾